ᱡᱚᱦᱟᱨ ᱜᱮ ᱥᱟᱱᱟᱢ ᱠᱚ᱾ ᱚᱠᱟ ᱞᱮᱠᱟ ᱢᱮᱱᱟᱜ ᱯᱮᱭᱟ? ᱟᱥᱟᱞᱤᱧ ᱫᱚᱦᱚᱭᱟ ᱯᱟᱞᱮ ᱵᱮᱥ ᱜᱮ ᱢᱮᱱᱟᱜ ᱯᱮᱭᱟ᱾ ᱟᱹᱰᱤ ᱫᱤᱱ ᱯᱚᱨᱮ ᱦᱮᱢᱵᱨᱚᱢ ᱪᱮᱥ ᱥᱟᱯᱳᱨᱴᱟᱨ ᱯᱟᱦᱴᱟ ᱠᱷᱚᱱ ᱟᱨᱦᱚᱸ ᱢᱤᱫᱴᱟᱝ ᱱᱟᱣᱟ ᱵᱷᱤᱰᱤᱭᱳ ᱟᱛᱮ᱾ ᱛᱚᱵᱮ ᱛᱮᱦᱮᱧ ᱵᱚᱱ ᱧᱮᱞᱟ ᱴᱩ ᱱᱟᱭᱤᱴ ᱰᱤᱯᱷᱮᱱᱥ ᱨᱮ ᱴᱨᱟᱠᱥᱞᱚᱨ ᱵᱷᱮᱨᱤᱭᱮᱥᱚᱱ ᱵᱟ ᱴᱨᱟᱠᱥᱞᱚᱨ ᱟᱴᱟᱠ, ᱚᱱᱟ ᱫᱚ ᱪᱮᱫ ᱠᱟᱱᱟ? ᱚᱱᱟ ᱫᱚ ᱦᱮᱸᱫᱮ ᱯᱟᱦᱴᱟ ᱠᱷᱚᱱᱟᱜ᱾ ᱦᱟᱱᱛᱮ ᱠᱷᱚᱱ ᱤᱴᱟᱞᱤᱭᱟᱱ ᱳᱯᱮᱱᱤᱝ ᱡᱩᱫᱤ ᱥᱴᱟᱨᱴ ᱮᱫ ᱠᱷᱟᱱ ᱟᱵᱚ ᱚᱱᱠᱟᱜᱮ ᱴᱩ ᱱᱟᱭᱤᱴ ᱰᱤᱯᱷᱮᱱᱥ ᱨᱮᱭᱟᱜ ᱢᱤᱫᱴᱟᱝ ᱵᱷᱮᱨᱤᱭᱮᱥᱚᱱ ᱵᱚᱱ ᱧᱮᱞᱟ, ᱡᱟᱦᱟᱸ ᱠᱤ ᱦᱳᱣᱟᱭᱤᱴ ᱟᱴᱟᱠᱮᱭᱟ e4, e5, knight f3, knight c6, bishop c4, knight f6᱾ ᱛᱚᱵᱮ ᱱᱚᱜᱼᱚ ᱱᱚᱝᱠᱟᱱ ᱥᱤᱪᱩᱭᱮᱥᱚᱱ ᱨᱮ ᱪᱮᱫ ᱮ ᱪᱤᱠᱟᱹᱭᱟ? ᱱᱩᱭ ᱱᱟᱭᱤᱴ g5 ᱪᱟᱹᱞᱩ ᱠᱟᱛᱮ ᱵᱤᱥᱚᱯ f7 ᱵᱚᱱ ᱟᱴᱟᱠᱮ ᱪᱟᱦᱟᱣᱟ, ᱯᱩᱸᱰ ᱱᱟᱭᱤᱴ ᱟᱨ ᱵᱤᱥᱚᱯ ᱥᱟᱯᱳᱨᱴ ᱠᱟᱛᱮ᱾ ᱛᱚᱵᱮ ᱟᱵᱚ ᱱᱤᱭᱟᱹ ᱚᱠᱛᱚ ᱨᱮ ᱪᱮᱫ ᱵᱚᱱ ᱪᱤᱠᱟᱹᱭᱟ? ᱵᱞᱮᱠ ᱵᱤᱥᱚᱯ ᱵᱚ ᱪᱟᱹᱞᱩᱭᱟ, c5 square ᱛᱮᱵᱚ ᱪᱟᱹᱞᱩᱭᱟ᱾ ᱪᱟᱹᱞᱩ ᱞᱮᱠᱷᱟᱱ ᱱᱩᱱᱤ ᱵᱤᱥᱚᱯ ᱫᱟᱨᱟ ᱛᱮᱜᱮ ᱱᱟᱦᱟᱜ ᱟᱵᱚ ᱴᱨᱟᱠᱥᱞᱚᱨ ᱵᱷᱮᱨᱤᱭᱮᱥᱚᱱ ᱨᱮᱱᱟᱜ ᱢᱤᱫᱴᱟᱝ ᱪᱚᱢᱚᱛᱠᱟᱨ ᱵᱟ ᱟᱹᱰᱤ ᱤᱱᱴᱟᱨᱮᱥᱴᱤᱝ ᱢᱩᱵᱷ ᱵᱚᱱ ᱧᱮᱞᱟ᱾ ᱱᱚᱰᱮ ᱱᱟᱭᱤᱴ ᱨᱮ ᱡᱩᱫᱤ ᱠᱮᱯᱪᱟᱨ ᱠᱟᱛᱮ ᱟᱵᱚ ᱢᱤᱱᱤᱥᱴᱟᱨ ᱟᱨ ᱨᱩᱠ ᱮ ᱥᱟᱵᱮ ᱠᱟᱱᱟ, ᱟᱵᱚ ᱤᱢᱤᱰᱤᱭᱮᱴᱞᱤ ᱵᱤᱥᱚᱯ ᱤᱱᱴᱩ f2 plus ᱵᱟ ᱪᱮᱠᱟ ᱫᱮᱭᱟ ᱟᱵᱚ ᱨᱟᱡᱟ, ᱟᱨᱦᱚᱸ ᱡᱚᱢ ᱠᱮᱫᱮ ᱠᱷᱟᱱᱮ ᱟᱨᱦᱚᱸ ᱱᱟᱭᱤᱴ ᱛᱮᱵᱚ ᱪᱮᱠᱟ ᱫᱮᱭᱟ᱾ ᱢᱚᱴᱟᱢᱩᱴᱤ ᱱᱚᱰᱮ ᱵᱟᱨᱭᱟ ᱯᱤᱥ, ᱢᱟᱭᱱᱚᱨ ᱯᱤᱥ ᱟᱵᱚ ᱥᱟᱠᱨᱤᱯᱷᱟᱭᱤᱥ ᱦᱩᱭ ᱟᱵᱚᱱ ᱠᱟᱱᱟ᱾ ᱵᱟᱨᱭᱟ ᱯᱤᱥ ᱵᱚ ᱥᱟᱠᱨᱤᱯᱷᱟᱭᱤᱥ ᱠᱟᱛᱮ ᱟᱡᱟᱜ ᱜᱮᱢ ᱢᱮᱴ ᱵᱚ ᱪᱟᱦᱟᱣᱟ᱾ ᱱᱚᱰᱮ d5 ᱛᱮᱵᱚ ᱪᱮᱠᱟ ᱫᱮ ᱠᱟᱱᱟ, ᱵᱤᱥᱚᱯ ᱛᱮ ᱠᱮᱪ ᱠᱮᱫᱮᱭᱟ᱾ ᱵᱤᱥᱚᱯ ᱛᱮ ᱠᱮᱪ ᱠᱟᱛᱮ ᱟᱨ ᱚᱸᱰᱮ ᱵᱚ ᱪᱮᱠᱟ ᱫᱮᱭᱟ ᱥᱩᱨ ᱨᱮ ᱢᱤᱱᱤᱥᱴᱟᱨ ᱛᱮ, ᱠᱩᱭᱤᱱ ᱛᱮ᱾ ᱚᱸᱰᱮ ᱪᱟᱞᱟᱣᱮᱱᱟ, ᱱᱚᱰᱮ ᱱᱟᱭᱤᱴ ᱛᱮ ᱟᱵᱚ ᱰᱚᱵᱚᱞ ᱪᱮᱠᱮᱭᱟᱵᱚ᱾ ᱱᱟᱭᱤᱴ ᱞᱮ ᱰᱚᱵᱚᱞ ᱪᱮᱠ ᱠᱟᱛᱮ ᱟᱡ ᱵᱤᱥᱚᱯ ᱵᱚ ᱠᱮᱪᱮᱭᱟ, ᱢᱟᱱᱮ ᱵᱚ ᱠᱮᱯᱪᱟᱨᱮᱭᱟ᱾ ᱱᱟᱭᱤᱴ b4 plus, ᱱᱚᱰᱮ ᱱᱚᱝᱠᱟ ᱢᱤᱫᱴᱟᱝ ᱵᱷᱮᱨᱤᱭᱮᱥᱚᱱ ᱦᱤᱡᱩᱜ ᱠᱟᱱᱟ᱾ ᱛᱟᱨᱯᱚᱨᱮ ᱟᱨᱦᱚᱸ ᱡᱟᱦᱟᱸ ᱢᱮᱱ ᱵᱷᱮᱨᱤᱭᱮᱥᱚᱱ ᱠᱚ ᱢᱮᱱᱟᱜᱼᱟ, ᱚᱱᱟ ᱵᱚᱱ ᱧᱮᱞᱟ᱾ ᱤᱱᱠᱟᱹ ᱜᱮ ᱪᱟᱹᱞᱩ ᱦᱩᱭᱩᱜ ᱠᱟᱱᱟ, ᱪᱟᱹᱞᱩ ᱫᱚ ᱵᱟᱝ ᱮᱯᱚᱴ ᱥᱮᱯᱚᱴᱚᱜᱼᱟ᱾ ᱯᱨᱟᱭ ᱥᱮᱢ ᱜᱮ ᱛᱟᱦᱮᱱᱟ, ᱠᱮᱵᱚᱞ ᱠᱟᱹᱴᱤᱡ ᱠᱟᱹᱴᱤᱡ ᱵᱷᱮᱨᱤᱭᱮᱥᱚᱱ ᱚᱠᱟᱨᱮ ᱪᱮᱧᱡᱚᱜ ᱠᱟᱱᱟ ᱚᱱᱟ ᱵᱚᱱ ᱧᱮᱞᱟ᱾ ᱚᱱᱟ ᱟᱵᱚ ᱱᱤᱦᱟᱹᱛ ᱧᱮᱞ ᱫᱚᱨᱠᱟᱨ ᱟᱵᱚᱱ ᱠᱟᱱᱟ᱾ ᱪᱮᱫᱟᱜ? ᱚᱱᱟ ᱵᱷᱮᱨᱤᱭᱮᱥᱚᱱ ᱨᱮᱭᱟᱜ ᱡᱩᱫᱤ ᱠᱟᱹᱴᱤᱡ ᱠᱟᱹᱴᱤᱡ ᱯᱟᱨᱴ ᱵᱟᱵᱚ ᱧᱮᱞ ᱫᱟᱲᱮᱭᱟᱜ ᱠᱟᱱᱟ, ᱱᱚᱝᱠᱟ ᱦᱚᱸ ᱪᱟᱹᱞᱩᱜᱼᱟ, ᱦᱟᱱᱠᱟ ᱦᱚᱸ ᱪᱟᱹᱞᱩᱜᱼᱟ, ᱚᱱᱟ ᱤᱫᱤ ᱠᱟᱛᱮ ᱵᱤᱵᱷᱤᱱᱱᱚ ᱨᱚᱠᱚᱢ ᱪᱟᱹᱞᱩ ᱤᱫᱤ ᱠᱟᱛᱮ ᱟᱵᱚ ᱢᱮᱴᱤᱝ ᱛᱷᱨᱮᱴ ᱵᱚ ᱠᱚᱨᱟᱣᱟ᱾ ᱤᱱᱠᱟᱹᱜᱮ ᱱᱩᱭ ᱡᱩᱫᱤ ᱠᱮᱪ ᱠᱮᱫᱮᱭᱟ ᱱᱚᱰᱮ, ᱟᱵᱚ ᱱᱟᱭᱤᱴ ᱛᱮᱵᱚ ᱪᱮᱠᱟᱭᱟ? ᱡᱩᱫᱤ ᱟᱡ ᱯᱩᱸᱰ ᱚᱲᱟᱜ ᱨᱮ ᱨᱩᱣᱟᱹᱲ ᱠᱟᱱᱟ, ᱱᱚᱰᱮ ᱢᱤᱱᱤᱥᱴᱟᱨ ᱛᱮ Q F5 plus H, ᱢᱟᱱᱮ ᱪᱮᱠ ᱮᱱᱰ ᱢᱮᱴ ᱢᱮᱴᱟᱜ ᱠᱟᱱᱟ᱾ ᱛᱟᱨᱯᱚᱨᱮ ᱱᱚᱣᱟ ᱠᱟᱹᱴᱤᱡ ᱵᱚ ᱨᱤᱴᱟᱨᱱ ᱧᱚᱜ ᱞᱮᱜᱮ᱾ ᱨᱤᱴᱟᱨᱱ ᱠᱟᱛᱮ ᱵᱚ ᱧᱮᱞᱟ ᱟᱡᱤᱡ ᱨᱟᱡᱟ ᱚᱠᱟ ᱥᱮᱫ ᱮ ᱪᱟᱞᱟᱜᱼᱟ᱾ ᱨᱟᱡᱟ ᱡᱩᱫᱤ ᱱᱟᱛᱮ ᱦᱮᱸᱫᱮ ᱚᱲᱟᱜ ᱥᱮᱫ ᱮ ᱪᱟᱞᱟᱜᱼᱟ, ᱢᱤᱱᱤᱥᱴᱟᱨ ᱛᱮᱵᱚ ᱪᱮᱠᱟᱭᱟ? ᱢᱤᱱᱤᱥᱴᱟᱨ ᱛᱮᱵᱚ ᱪᱮᱠᱟᱭ ᱠᱷᱟᱱ, ᱛᱟᱨ ᱯᱚᱨᱚᱵᱚᱨᱛᱤ ᱡᱚ ᱛᱟᱨ ᱱᱮᱠᱥᱴ ᱡᱚ ᱛᱟᱦᱮᱱ ᱠᱟᱱᱟ ᱵᱷᱮᱨᱤᱭᱮᱥᱚᱱ, ᱚᱱᱟ ᱠᱚᱦᱚᱸ ᱵᱟᱹᱭ ᱵᱟᱹᱭ ᱛᱮ ᱡᱚᱛᱚ ᱵᱚ ᱧᱮᱞᱟ᱾ ᱱᱚᱛᱮ ᱫᱚᱵᱚ ᱪᱮᱠᱟᱭᱟ ᱚᱠᱟ ᱠᱩᱭᱤᱱ H4 plus, ᱱᱚᱰᱮ ᱛᱮᱵᱚ ᱪᱮᱠᱟᱭᱟ ᱱᱤᱛᱚᱜ, ᱟᱨ ᱜᱷᱚᱲᱟ ᱛᱮᱵᱚ ᱪᱮᱠᱟᱭᱟ, ᱢᱟᱱᱮ ᱱᱟᱭᱤᱴ ᱛᱮᱵᱚ ᱪᱮᱠᱟᱭᱟ᱾ ᱱᱟᱭᱤᱴ ᱛᱮᱵᱚ ᱪᱮᱠᱟᱭᱟ, ᱱᱤᱛᱚᱜ ᱱᱚᱣᱟ ᱥᱤᱪᱩᱭᱮᱥᱚᱱ ᱪᱮᱫ ᱪᱤᱠᱟᱹ ᱦᱩᱭᱩᱜᱼᱟ? ᱵᱤᱥᱚᱯ ᱛᱮ ᱡᱩᱫᱤ ᱪᱚ ᱨᱩᱣᱟᱹᱲ ᱮᱱᱟ, ᱟᱡ ᱢᱤᱱᱤᱥᱴᱟᱨ ᱯᱚᱨᱮ ᱡᱟᱦᱟᱸ ᱞᱮᱠᱟᱨᱮ ᱡᱚᱢᱚᱜᱚᱜ ᱠᱟᱱᱟᱭ, ᱡᱟᱦᱟᱸ ᱞᱮᱠᱟᱨᱮ ᱚᱠᱚᱭ ᱦᱚᱸ ᱵᱟᱠᱚ ᱵᱟᱧᱪᱟᱣ ᱫᱟᱲᱮᱭᱟᱜᱼᱟ᱾ ᱮᱱᱠᱷᱟᱱ ᱚᱠᱚᱭ ᱯᱟᱣᱟᱨ ᱨᱮᱱᱟᱜ ᱥᱟᱯᱳᱨᱴ ᱵᱟᱹᱱᱩᱜ ᱠᱚ ᱛᱟᱭᱟ᱾ ᱚᱱᱟ ᱢᱤᱫᱴᱟᱝ ᱵᱷᱮᱨᱤᱭᱮᱥᱚᱱ ᱵᱚᱱ ᱧᱮᱞ ᱠᱮᱜᱼᱟ᱾ ᱱᱮᱠᱥᱴ, ᱤᱱᱟᱹ ᱴᱨᱟᱠᱥᱞᱟᱨ ᱵᱷᱮᱨᱤᱭᱮᱥᱚᱱ ᱨᱮᱭᱟᱜ ᱜᱮ ᱟᱨᱦᱚᱸ ᱠᱟᱹᱴᱤᱡ ᱠᱟᱹᱴᱤᱡ ᱯᱟᱨᱴ ᱵᱚᱱ ᱧᱮᱞ ᱞᱮᱜᱮ᱾ ᱤᱱᱠᱟᱹᱜᱮ ᱪᱟᱹᱞᱩ ᱫᱚ ᱵᱟᱝ ᱪᱮᱧᱡᱚᱜ ᱠᱟᱱᱟ, ᱠᱮᱵᱚᱞ ᱨᱟᱡᱟ ᱢᱩভᱢᱮᱱᱴ ᱤᱫᱤ ᱠᱟᱛᱮ ᱟᱵᱚ ᱪᱟᱹᱞᱩ ᱵᱚ ᱫᱚᱦᱚᱭᱟ᱾ ᱨᱟᱡᱟ ᱚᱠᱟ ᱞᱮᱠᱟᱭ ᱢᱩভᱢᱮᱱᱴ ᱮᱜᱼᱟ, ᱚᱱᱟ ᱚᱱᱩᱥᱟᱨ ᱟᱵᱚᱨᱮᱱ ᱜᱩᱴᱤ ᱵᱚ ᱢᱩভᱢᱮᱱᱴ ᱠᱚᱣᱟ᱾ ᱱᱚᱣᱟ ᱨᱮᱫᱚ ᱪᱮᱫ ᱦᱚᱸ ᱰᱟᱣᱩᱴ ᱨᱮᱭᱟᱜ ᱫᱚ ᱵᱟᱝ ᱠᱟᱱᱟ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱠᱚ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ, ᱚᱱᱟ ᱵᱟᱹᱞᱤᱧ ᱞᱟᱹᱭ ᱫᱟᱲᱮᱭᱟᱜᱼᱟ᱾ ᱟᱸᱥ ᱞᱤᱧ ᱫᱚᱦᱚᱭᱟ ᱱᱤᱦᱟᱹᱛᱤ ᱠᱤᱪᱷᱩ ᱠᱷᱮᱞ ᱵᱤᱥᱚᱭ ᱨᱮ ᱟᱯᱮᱭᱟᱜ ᱜᱮᱭᱟᱱ ᱯᱮ ᱫᱚᱦᱚᱭ ᱛᱟᱵᱚᱱᱟ ᱠᱤ ᱱᱚᱣᱟ ᱪᱮᱫ ᱞᱮᱠᱟ ᱪᱟᱹᱞᱩ ᱦᱩᱭᱩᱜ ᱠᱟᱱᱟ᱾ ᱚᱠᱚᱭ ᱠᱚ ᱱᱟᱣᱟ ᱱᱟᱣᱟ ᱵᱚ ᱠᱷᱮᱞᱳᱭᱮᱫᱼᱟ, ᱩᱱᱠᱩ ᱫᱚ ᱦᱚᱭᱛᱳ ᱠᱟᱹᱴᱤᱡ ᱪᱩᱞᱩᱝ ᱮᱴᱠᱮᱴᱚᱬᱮ ᱵᱚ ᱵᱩᱡᱷᱟᱹᱣᱮᱫ ᱨᱮᱦᱚᱸ ᱥᱩᱫᱷᱟᱹ ᱯᱟᱞᱮ ᱵᱚ ᱵᱩᱡᱷᱟᱹᱣᱮᱫ ᱜᱮᱭᱟ᱾ ᱱᱤᱭᱚᱢ ᱚᱠᱟ ᱞᱮᱠᱟ ᱪᱟᱹᱞᱩᱜᱼᱟ᱾ ᱱᱚᱰᱮ ᱪᱮᱫ ᱪᱤᱠᱟᱹᱭᱮᱱᱟ? ᱯᱤᱱ ᱠᱮᱫᱮᱭᱟᱭ᱾ ᱟᱵᱚ ᱩᱱᱤ ᱦᱮᱸᱫᱮ ᱨᱩᱠ ᱛᱮ ᱯᱤᱱ ᱠᱮᱫ ᱠᱤᱱᱟᱭ ᱚᱠᱚᱭ? ᱱᱟᱭᱤᱴ ᱟᱨ ᱠᱤᱝ᱾ ᱛᱚ ᱱᱚᱣᱟ ᱥᱤᱪᱩᱭᱮᱥᱚᱱ ᱦᱩᱭᱩᱜ ᱠᱟᱱᱟ ᱩᱭᱤᱱᱟᱭ ᱚᱠᱚᱭ? ᱵᱞᱮᱠ ᱢᱚᱥᱴ᱾ ᱚᱱᱟ ᱨᱮᱫᱚ ᱱᱟᱥᱮᱱᱟᱜ ᱦᱚᱸ ᱰᱟᱣᱩᱴ ᱜᱮ ᱵᱟᱝᱟ᱾ ᱛᱟᱨ ᱯᱚᱨᱚᱵᱚᱨᱛᱤ ᱟᱯᱮ ᱫᱚ ᱵᱳᱨᱰ ᱨᱮ ᱫᱚᱦᱚ ᱠᱟᱛᱮ ᱪᱟᱹᱞᱩ ᱯᱮ, ᱵᱟᱲᱟᱭ ᱫᱟᱲᱮᱭᱟᱜᱼᱟ ᱯᱮ ᱚᱠᱚᱭ ᱩᱭᱤᱱᱮᱜᱼᱟᱭ᱾ ᱛᱟᱨᱯᱚᱨᱮ ᱱᱮᱠᱥᱴ ᱟᱨᱚ ᱢᱤᱫᱴᱟᱝ ᱵᱷᱮᱨᱤᱭᱮᱥᱚᱱ ᱵᱚᱱ ᱧᱮᱞ ᱞᱮᱜᱮ᱾ ᱡᱚᱛᱚ ᱢᱩᱵᱷ ᱨᱮᱭᱟᱜ ᱡᱚ ᱥᱟᱠᱷᱟ ᱯᱨᱚᱥᱟᱠᱷᱟ ᱛᱟᱦᱮᱱ ᱠᱟᱱᱟ, ᱡᱮ ᱵᱨᱟᱧᱪᱮᱥ ᱛᱟᱦᱮᱱ ᱠᱟᱱᱟ, ᱚᱠᱟ ᱞᱮᱠᱟ ᱚᱠᱟ ᱥᱮᱫ ᱨᱮ ᱢᱩᱵᱷ ᱫᱚᱨᱠᱟᱨᱚᱜ ᱠᱟᱱᱟ᱾ ᱵᱚᱭᱦᱟ ᱠᱚ, ᱧᱮᱞᱮᱫ ᱜᱮ ᱛᱟᱵᱚᱱᱟ ᱵᱚ, ᱟᱡ ᱡᱚᱵᱚᱨᱫᱚᱥᱛ ᱮ ᱟᱴᱟᱜᱮᱜᱼᱟ᱾ ᱛᱟᱦᱞᱮ ᱟᱵᱚ ᱦᱚᱸ ᱚᱱᱠᱟ ᱡᱚᱵᱚᱨᱫᱚᱥᱛ ᱵᱚ ᱟᱴᱟᱜᱟ ᱵᱞᱮᱠ ᱥᱟᱭᱤᱰ ᱠᱷᱚᱱ᱾ ᱡᱟᱦᱟᱸ ᱞᱮᱠᱟᱨᱮ ᱪᱮᱠᱢᱮᱴ ᱛᱷᱨᱮᱴ ᱵᱚ ᱟᱹᱜᱩᱭᱟ᱾ D5 ᱪᱟᱜ ᱵᱚ ᱪᱟᱹᱞᱩᱭ ᱠᱟᱱᱟ, ᱱᱩᱭ ᱯᱚᱱ ᱪᱟᱜ ᱵᱚ ᱥᱟᱠᱨᱤᱯᱷᱟᱭᱤᱥ ᱠᱟᱱᱟ, ᱟᱵᱚ ᱥᱟᱠᱨᱤᱯᱷᱟᱭᱤᱥ ᱛᱮᱜᱮ ᱵᱚ ᱪᱟᱞᱟᱜ ᱠᱟᱱᱟ᱾ ᱛᱟᱨ ᱢᱟᱱᱮ ᱠᱚᱱᱴᱤᱱᱤᱭᱩᱥᱞᱤ ᱪᱮᱠ ᱨᱮᱵᱚ ᱫᱚᱦᱚᱭ ᱠᱟᱱᱟ ᱟᱡ ᱨᱟᱡᱟ, ᱟᱠᱚᱭᱤᱡ ᱨᱟᱡᱟ, ᱯᱩᱸᱰ ᱨᱟᱡᱟ᱾ ᱠᱚᱱᱴᱤᱱᱤᱭᱩᱥᱞᱤ ᱪᱮᱠ ᱨᱮᱵᱚ ᱫᱚᱦᱚ ᱞᱮᱠᱷᱟᱱ ᱟᱡ ᱱᱤᱦᱟᱹᱛᱤ ᱪᱮᱠᱢᱮᱴ ᱨᱮᱭᱟᱜ ᱥᱤᱪᱩᱭᱮᱥᱚᱱ ᱠᱨᱤᱭᱮᱴᱚᱜ ᱠᱟᱱᱟ᱾ ᱱᱚᱰᱮ ᱨᱟᱡᱟᱭ ᱫᱟᱬᱟ ᱠᱮᱜᱼᱟ ᱢᱟᱱᱮ ᱜᱚᱡ ᱮᱱᱟᱭ᱾ ᱠᱟᱛᱷᱟ ᱫᱚ ᱦᱩᱭᱩᱜ ᱠᱟᱱᱟ ᱱᱚᱣᱟ, ᱨᱟᱡᱟ ᱡᱩᱫᱤ ᱚᱯᱳᱡᱤᱴ ᱥᱟᱭᱤᱰ ᱚᱯᱳᱱᱮᱱᱴ ᱮ ᱫᱟᱬᱟ ᱠᱮᱜᱼᱟ, ᱩᱱᱤ ᱫᱚ ᱱᱤᱦᱟᱹᱛᱤ ᱵᱟ ᱱᱤᱦᱟᱹᱛᱤ ᱱᱚᱜᱼᱚᱭ ᱚᱠᱟ ᱞᱮᱠᱟ ᱵᱚ ᱜᱷᱮᱨᱟᱣ ᱤᱫᱤᱭᱮ ᱠᱟᱱᱟ᱾ ᱱᱚᱣᱟ ᱵᱷᱟᱹᱨᱤ ᱤᱱᱴᱟᱨᱮᱥᱴᱤᱝ ᱢᱩᱵᱷ ᱠᱟᱱᱟ ᱱᱚᱣᱟ ᱠᱚᱫᱚ᱾ ᱚᱠᱚᱭ ᱡᱟ ᱵᱚ ᱠᱷᱮᱞ, ᱫᱤᱱ ᱜᱮᱵᱚ ᱠᱷᱮᱞ ᱤᱫᱤᱭᱮᱜᱼᱟ, ᱩᱱᱠᱩ ᱫᱚ ᱦᱚᱭᱛᱳ ᱵᱮᱥ ᱞᱮᱠᱟ ᱯᱟᱞᱮ ᱯᱮ ᱵᱩᱡᱷᱟᱹᱣᱮᱫ ᱛᱟᱵᱚᱱᱟ᱾ ᱱᱚᱜᱼᱚ ᱱᱚᱝᱠᱟᱱ ᱥᱤᱪᱩᱭᱮᱥᱚᱱ ᱫᱚ ᱡᱟᱦᱟᱸ ᱞᱮᱠᱟ ᱵᱚ ᱪᱟᱹᱞᱩᱭ ᱨᱮᱦᱚᱸ ᱵᱚ ᱫᱟᱲᱮᱭᱟᱜ ᱠᱟᱱ ᱜᱮᱭᱟ᱾ ᱪᱮᱫᱟᱜ ᱢᱤᱱᱤᱥᱴᱟᱨ ᱢᱮᱱᱟᱭ ᱛᱟᱵᱚᱱᱟ, ᱵᱟᱨᱭᱟ ᱯᱟᱣᱟᱨ ᱠᱤᱱ ᱛᱟᱦᱮᱱ ᱠᱟᱱᱟ, ᱚᱠᱚᱭ ᱨᱩᱠ ᱟᱨ ᱱᱟᱭᱤᱴ, ᱩᱱᱠᱤᱱ ᱫᱚ ᱢᱟᱭᱱᱚᱨ ᱯᱤᱥ, ᱥᱚᱨᱤ᱾ ᱟᱨ ᱱᱤᱛᱚᱜ ᱯᱩᱱᱭᱟᱹ ᱢᱮᱱᱟᱜ ᱠᱚᱣᱟ, ᱟᱵᱚᱨᱮᱱ ᱯᱮᱭᱟ ᱢᱮᱱᱟᱜ ᱠᱚᱣᱟ, ᱢᱟᱱᱮ ᱢᱤᱱᱤᱥᱴᱚᱨ, ᱨᱩᱠ, ᱱᱟᱭᱤᱴ᱾ ᱟᱡᱨᱮᱱ ᱛᱤᱱᱟᱹᱜ ᱢᱮᱱᱟᱜ ᱠᱚᱣᱟ? ᱵᱟᱨᱭᱟ ᱨᱩᱠ, ᱢᱤᱫᱴᱟᱝ ᱱᱟᱭᱤᱴ ᱟᱨ ᱢᱤᱫᱴᱟᱝ ᱵᱤᱥᱚᱯ᱾ ᱱᱚᱣᱟ ᱚᱠᱚᱭᱟᱜ ᱥᱤᱪᱩᱭᱮᱥᱚᱱ? ᱱᱤᱦᱟᱹᱛᱤ ᱱᱚᱣᱟ ᱥᱤᱪᱩᱭᱮᱥᱚᱱ ᱨᱮᱫᱚ ᱵᱞᱮᱠ ᱜᱮ ᱫᱟᱲᱮᱜ ᱠᱟᱱᱟ᱾ ᱛᱚᱵᱮ ᱡᱟᱦᱟᱸ ᱠᱟᱱ ᱜᱮ ᱵᱚᱭᱦᱟ ᱠᱚ, ᱱᱮᱠᱥᱴ ᱵᱷᱤᱰᱤᱭᱳ ᱟᱨᱦᱚᱸ ᱵᱚ ᱧᱮᱞᱟ ᱱᱤᱭᱟᱹ ᱯᱚᱨᱮ ᱯᱚᱨᱮ᱾